ᱠᱟᱹᱴᱤᱡ ᱠᱟᱹᱴᱤᱡ ᱢᱮᱪ ᱨᱮᱜᱮ ᱰᱤᱞᱮ ᱦᱩᱭ ᱵᱟᱲᱟᱜᱼᱟ ᱵᱚᱱ ᱟᱸᱡᱚᱢ ᱟᱠᱟᱫ ᱛᱟᱦᱮᱱᱟ, ᱢᱮᱱᱠᱷᱟᱱ ᱱᱚᱰᱮ 15 ᱞᱟᱠᱷ ᱨᱮᱭᱟᱜ ᱜᱮᱢ ᱨᱮ ᱰᱤᱞᱮ ᱦᱩᱭ ᱠᱟᱱᱟ᱾ ᱢᱮᱛᱟᱜ ᱢᱮ, ᱱᱤᱛ ᱦᱚᱸ ᱵᱟᱱᱟᱨ ᱴᱤᱢ ᱨᱮᱱ ᱯᱞᱮᱭᱟᱨ ᱵᱟᱠᱚ ᱦᱮᱡ ᱠᱟᱱᱟ, ᱚᱱᱟ ᱤᱭᱟᱹᱛᱮ ᱥᱚᱢᱚᱭ ᱠᱚ ᱪᱟᱹᱞᱩ ᱟᱠᱟᱫ ᱛᱟᱠᱚᱣᱟ ᱥᱴᱮᱡᱽ ᱠᱷᱚᱱ᱾ ᱟᱨ ᱛᱤᱱ ᱟᱱᱮᱡ ᱜᱮᱢ ᱦᱩᱭᱩᱜᱼᱟ ᱪᱮᱫ ᱵᱟᱝ, ᱟᱨ ᱫᱚᱨᱥᱚᱠᱟᱜ ᱱᱚᱰᱮ ᱜᱩᱥᱥᱟ, ᱡᱚᱛᱚ ᱦᱚᱲ ᱠᱚ ᱮᱫᱽᱨᱮᱜ ᱠᱟᱱᱟ ᱢᱮᱪ ᱞᱮᱴ ᱦᱩᱭᱩᱜ ᱠᱟᱱᱛᱮ᱾ ᱫᱟᱲᱮᱭᱟᱜ ᱯᱮ ᱵᱮᱲᱦᱟᱭ ᱛᱮ ᱛᱤᱱᱟᱹᱜ ᱜᱟᱱ ᱦᱚᱲ ᱠᱚ ᱡᱟᱨᱣᱟ ᱠᱟᱱᱟ, ᱧᱮᱞ ᱠᱚ ᱛᱟᱵᱚᱱ ᱯᱮ᱾ ᱮᱠᱫᱚᱢ ᱟᱭᱢᱟ ᱩᱛᱟᱹᱨ ᱦᱚᱲ ᱠᱚ ᱦᱮᱡ ᱠᱟᱱᱟ᱾ ᱦᱟᱞᱟᱝᱠᱤ ᱱᱚᱣᱟ ᱯᱷᱨᱤ ᱡᱳᱱ ᱠᱟᱱᱟ, ᱮᱱᱦᱚᱸ ᱯᱷᱨᱤ ᱡᱳᱱ ᱨᱮᱜᱮ ᱰᱷᱮᱨ ᱦᱚᱲ ᱫᱚ ᱢᱮᱱᱟᱜ ᱠᱚᱣᱟ᱾ ᱱᱚᱜᱼᱚᱭ ᱱᱚᱝᱠᱟ ᱟᱞᱮ ᱫᱚ ᱡᱚᱛᱚ ᱦᱚᱲ ᱠᱚᱢ ᱯᱚᱭᱥᱟ ᱵᱟᱞᱟ ᱠᱟᱱᱟᱞᱮ, ᱚᱱᱟ ᱤᱭᱟᱹᱛᱮ ᱡᱟᱦᱟᱸ ᱞᱮᱠᱟ ᱜᱟᱹᱰᱤ ᱵᱷᱟᱲᱟ ᱠᱩᱞᱟᱹᱣ ᱠᱟᱛᱮ ᱞᱮ ᱦᱮᱡ ᱠᱟᱱᱟ, ᱚᱱᱟᱛᱮ ᱵᱟᱞᱮ ᱴᱤᱠᱤᱴᱟ᱾ ᱢᱮᱱᱠᱷᱟᱱ ᱚᱠᱚᱭ ᱠᱚ ᱴᱤᱠᱤᱴ ᱠᱟᱫᱟ ᱟᱨ ᱢᱮᱪ ᱵᱟᱝ ᱮᱦᱚᱵᱚᱜᱼᱟ, ᱩᱱᱠᱩ ᱞᱟᱹᱜᱤᱫ ᱛᱷᱚᱲᱟ ᱢᱩᱥᱠᱤᱞ᱾ ᱛᱤᱱᱟᱹᱜ ᱠᱷᱟᱪᱟ ᱠᱷᱟᱪ ᱵᱷᱤᱲ ᱢᱮᱱᱟᱜᱼᱟ᱾ ᱮᱭᱥᱮ ᱫᱚ ᱵᱷᱤᱲ ᱱᱚᱰᱮ ᱧᱮᱞᱚᱜ ᱠᱟᱱ ᱜᱮᱭᱟ, ᱢᱮᱱᱠᱷᱟᱱ ᱞᱟᱦᱟ ᱥᱮᱨᱢᱟ ᱚᱠᱟ ᱠᱷᱮᱞᱳᱰ ᱦᱩᱭ ᱞᱮᱱᱟ, ᱚᱱᱟ ᱨᱮ ᱛᱤᱱᱟᱹᱜ ᱵᱷᱤᱲ ᱛᱟᱦᱮᱸ ᱠᱟᱱᱟ, ᱩᱱᱟᱹᱜ ᱜᱟᱱ ᱫᱚ ᱯᱟᱥᱮᱡ ᱵᱟᱹᱱᱩᱜᱼᱟ᱾ ᱧᱮᱞ ᱯᱮ ᱵᱮᱲᱦᱟᱭ ᱥᱮᱫ᱾ फीडबैक आ रहा है कि काफी कम आवाज। 8 मिनट समय। ᱚᱸᱰᱮ ᱫᱚᱨᱥᱚᱠᱟᱜ ᱜᱩᱥᱥᱟ ᱯᱮ ᱧᱮᱞ ᱫᱟᱲᱮᱭᱟᱜᱼᱟ, ᱛᱤᱱᱟᱹᱜ ᱜᱟᱱ ᱠᱚ ᱠᱟᱹᱣᱢᱟᱹᱣ ᱫᱟ ᱢᱮᱪ ᱵᱟᱝ ᱥᱩᱨᱩᱜ ᱠᱟᱱᱛᱮ᱾ ᱛᱩᱥᱟᱨ ᱫᱟ ᱨᱚᱲ ᱞᱟᱸᱜᱟᱣ ᱠᱟᱱᱟ, ᱱᱚᱣᱟ ᱴᱤᱢ ᱠᱟᱯᱛᱟᱱᱟᱜ ᱛᱤᱱᱟᱹᱜ ᱢᱟᱨᱟᱝ ᱞᱟᱯᱚᱨᱣᱟᱦᱤ ᱠᱟᱱᱟ ᱱᱚᱣᱟ᱾ आए हुए हैं, आप ऑडियंस का आप अपमान कर रहे हैं। ᱟᱹᱰᱤ ᱱᱮᱦᱚᱨ ᱟᱠᱚ ᱠᱟᱱᱟ, ᱮᱜᱮᱨ ᱠᱚ ᱮᱜᱮᱨᱮᱫ ᱠᱚᱣᱟ ᱴᱤᱢ ᱠᱟᱯᱛᱟᱱ, ᱮᱱᱦᱚᱸ ᱩᱱᱠᱩ ᱵᱟᱝ ᱠᱚ ᱦᱤᱡᱩᱜ ᱠᱟᱱᱟ ᱢᱚᱭᱫᱟᱱ ᱨᱮ᱾ कमेटी को भी अपमानित कर रहे हैं, इसलिए आपको भी उतना ही रिस्पॉन्सिबल होना चाहिए इस कमेटी के प्रति। ᱟᱸᱡᱚᱢ ᱫᱟᱯᱮ ᱛᱩᱥᱟᱨ ᱫᱟ ᱪᱮᱫ ᱨᱚᱲ ᱫᱟ, ᱢᱮᱱᱠᱷᱟᱱ ᱴᱤᱢ ᱠᱟᱯᱛᱟᱱ ᱠᱚ ᱵᱟᱝ ᱠᱚ ᱟᱸᱡᱚᱢᱟ ᱚᱱᱟ ᱨᱚᱲ ᱫᱚ᱾ ᱩᱱᱠᱩ ᱟᱠᱚᱣᱟᱜ ᱛᱟᱞ ᱨᱮ ᱦᱮᱱᱟᱜ ᱠᱚᱣᱟ᱾ ᱥᱮ ᱫᱚ ᱦᱤᱡᱩᱜ ᱠᱟᱱᱟ ᱠᱚ, ᱟᱹᱰᱤ ᱫᱷᱤᱨᱮ ᱫᱷᱤᱨᱮ ᱠᱚ ᱦᱤᱡᱩᱜ ᱠᱟᱱᱟ᱾ लगभग मैं देख रहा हूँ तरुण संध्या के टीम के खिलाड़ीगण आ गए हैं। लगभग 9 मिनट का समय खत्म हो गया है। बीएसके कॉलेज बरहड़वा, कृपया करके आप लोग जल्दी कीजिए। ᱛᱷᱟᱠᱟᱣ ᱪᱟᱵᱟᱭᱮᱱᱟ ᱠᱚ ᱫᱚᱨᱥᱚᱠ ᱠᱚ᱾ ᱢᱤᱫ ᱦᱚᱲ ᱚᱸᱰᱮ ᱛᱤᱸᱜᱩ ᱠᱟᱛᱮ ᱠᱚᱭᱚᱜ ᱮᱫ ᱠᱚᱣᱟ, ᱚᱠᱟ ᱥᱮᱫ ᱨᱮ ᱯᱞᱮᱭᱟᱨ ᱦᱮᱱᱟᱜ ᱠᱚᱣᱟ᱾ ᱩᱱᱤ ᱵᱟᱭ ᱧᱮᱞ ᱧᱟᱢ ᱠᱚᱣᱟ, ᱪᱮᱫᱟᱜ ᱛᱮ ᱵᱟᱹᱱᱩᱜ ᱩᱛᱟᱹᱨ ᱠᱚᱣᱟ ᱱᱚᱣᱟ ᱠᱚᱨᱮ ᱫᱚ᱾ ᱟᱨ ᱱᱩᱱᱟᱹᱜ ᱜᱟᱱ ᱞᱮᱴ᱾ ᱦᱩᱫᱤᱥ ᱨᱮᱭᱟᱜ ᱠᱟᱛᱷᱟ ᱠᱟᱱᱟ, ᱱᱩᱱᱟᱹᱜ ᱜᱟᱱ ᱞᱮᱴ ᱵᱟᱝ ᱦᱩᱭ ᱵᱟᱲᱟᱜᱼᱟ᱾ ᱢᱮᱱᱠᱷᱟᱱ ᱦᱚᱞᱟ ᱦᱚᱸ ᱠᱟᱨᱤᱵ ᱠᱟᱨᱤᱵ 9 ᱵᱟᱡᱮ ᱟᱥᱯᱟᱥ ᱨᱮ ᱜᱮᱢ ᱥᱴᱟᱨᱴ ᱞᱮᱱᱟ᱾ ᱟᱨ ᱱᱩᱱᱟᱹᱜ ᱞᱟᱹᱴᱩ ᱢᱮᱪ ᱨᱮ ᱛᱤᱦᱤᱧ ᱦᱚᱸ ᱚᱱᱠᱟ ᱜᱮ ᱦᱩᱭᱩᱜ ᱠᱷᱟᱡ, ᱛᱚ ᱱᱚᱰᱮ ᱚᱠᱚᱭ 3 ᱵᱟᱡᱮ ᱧᱤᱫᱟᱹ ᱠᱷᱚᱡ ᱫᱩᱲᱩᱵ ᱠᱟᱱ, ᱚᱠᱚᱭ 4 ᱵᱟᱡᱮ ᱧᱤᱫᱟᱹ ᱠᱷᱚᱡ ᱫᱩᱲᱩᱵ ᱠᱟᱱ, ᱩᱱᱠᱩ ᱫᱚᱨᱥᱚᱠ ᱠᱚᱣᱟᱜ ᱪᱮᱫ ᱦᱩᱭᱩᱜᱼᱟ? ᱵᱟᱵᱚᱱ ᱱᱤᱱᱫᱟᱭᱮᱫᱟ, ᱢᱮᱱᱠᱷᱟᱱ ᱚᱠᱟ ᱦᱟᱹᱠᱤᱠᱟᱛ ᱠᱟᱱᱟ ᱚᱱᱟ ᱦᱚᱸ ᱵᱟᱰᱟᱭ ᱡᱟᱹᱨᱩᱲᱟ᱾ ᱯᱮᱴ ᱠᱷᱟᱥᱟ ᱴᱟᱺᱰᱤ ᱨᱮᱭᱟᱜ ᱠᱳᱭ ᱰᱤᱥᱤᱯᱞᱤᱱ ᱵᱟᱹᱱᱩᱜᱼᱟ ᱱᱚᱰᱮ ᱴᱟᱭᱤᱢ ᱨᱮᱭᱟᱜ᱾ और आपको जैसे कि बार बार सूचना दिया जा रहा है, कभी भी महत्वपूर्ण निर्णय आपके खिलाफ भी लिया जा सकता है। ᱡᱟᱦᱟᱸᱴᱟᱜ ᱱᱤᱨᱱᱚᱭ ᱜᱮ ᱦᱩᱭᱩᱜ, अगर आप विलंब करेंगे, ᱜᱮᱢ ᱫᱚ ᱞᱮᱴ ᱜᱮ ᱦᱩᱭᱩᱜ᱾ टीम आगे है, इसलिए आप भी विलंब ना करें। आप दोनों पर काफी समय निकल चुका है।